ᱮᱨᱯᱚᱨ ᱫᱟᱢᱳᱫᱚᱨ ᱢᱮᱦᱮᱫᱮᱵ, ᱯᱷᱟᱨᱥᱴ ᱡᱚᱭᱟ ᱠᱩᱢᱟᱨ, 78, ᱥᱮᱠᱮᱱᱰ ᱞᱚᱠᱠᱷᱤᱯᱨᱤᱭᱟ ᱥᱚᱨᱮᱱ, ᱛᱷᱟᱨᱰ ᱵᱩᱫᱷᱱᱤ ᱢᱟᱹᱡᱷᱤ᱾ ᱠᱟᱨᱛᱤᱠ ᱠᱩᱢᱟᱨ, ᱠᱟᱨᱛᱤᱠ ᱠᱩᱢᱟᱨ ᱟᱵᱥᱮᱱᱴ᱾ ᱥᱮᱠᱮᱱᱰ ᱯᱨᱚᱥᱟᱱᱛᱚ ᱢᱚᱱᱰᱚᱞ᱾ এই দাঁড়া, দাঁড়া, তোর নাম কি? কার্তিক রে, তুই? কার্তিক কুমার আছে তো? ফার্স্ট কার্তিক। হেমন্ত কুমার। লোকেন, লোকেন এসছে? এসছে? মধুসূদন এসছে? লক্ষণ কে রে? লক্ষণ মুর্মু। লক্ষণ মুর্মু। আছে? ᱧᱩᱛᱩᱢ ᱞᱟᱹᱭ ᱢᱮ, ᱪᱮᱫ ᱧᱩᱛᱩᱢ ᱛᱟᱢ? ᱟᱢ ᱫᱚ ᱚᱠᱟ ᱠᱷᱮᱞᱟ ᱨᱮᱢ ᱧᱟᱢ ᱠᱮᱫᱟ ᱯᱩᱨᱚᱥᱠᱟᱨ? ᱢᱤᱰ ᱣᱤᱠᱮᱴ᱾ ᱚᱠᱟ ᱠᱞᱟᱥ ᱨᱮᱢ ᱯᱟᱲᱦᱟᱜ ᱠᱟᱱᱟ? ᱪᱮᱫ ᱧᱩᱛᱩᱢ ᱛᱟᱢ? ᱪᱮᱫ ᱧᱩᱛᱩᱢ? ᱩᱢᱟᱯᱚᱫ ᱢᱟᱱᱰᱤ᱾ ᱟᱢ ᱫᱚ ᱪᱮᱫ ᱠᱷᱮᱞᱟ ᱨᱮᱢ ᱧᱟᱢ ᱠᱮᱫᱟ ᱯᱩᱨᱚᱥᱠᱟᱨ? ᱤᱧ ᱫᱚ ᱦᱟᱭ ᱡᱟᱢᱯ ᱨᱮ᱾ ᱟᱪᱪᱷᱟ, ᱦᱟᱭ ᱡᱟᱢᱯ ᱨᱮ? ᱦᱮᱸ᱾ ᱱᱚᱜᱼᱚᱭ ᱟᱞᱮᱨᱮᱱ ᱵᱟᱹᱵᱩᱭ ᱧᱟᱢ ᱠᱟᱫᱟ ᱢᱤᱫᱴᱟᱝ ᱦᱟᱭ ᱡᱟᱢᱯ ᱨᱮ ᱯᱩᱨᱚᱥᱠᱟᱨ, ᱡᱮᱢᱤᱛᱤ ᱵᱚᱠᱥ᱾ ᱴᱷᱤᱠ ᱜᱮᱭᱟ᱾